ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱛᱮᱦᱮᱧ ᱦᱚᱸ ᱛᱟᱵᱚᱱ ᱡᱟᱹᱯᱩᱫᱮᱫ ᱜᱮᱭᱟᱭ, ᱟᱨ ᱛᱮᱦᱮᱧ ᱢᱮᱥᱟ 4 ᱫᱤᱱ ᱦᱩᱭᱩᱜ ᱠᱟᱱᱟ ᱡᱟᱹᱯᱩᱫ ᱪᱟᱹᱞᱩ ᱟᱠᱟᱱ ᱜᱮᱭᱟ᱾ ᱛᱮᱦᱮᱧ ᱫᱚ 27 ᱛᱟᱹᱨᱤᱠᱷ ᱜᱩᱨᱩᱵᱟᱨ ᱠᱟᱱᱟ, ᱜᱩᱨᱩᱵᱟᱨᱤᱧ ᱞᱟᱹᱭᱟ, 27 ᱛᱟᱹᱨᱤᱠᱷ ᱥᱩᱠᱨᱚᱵᱟᱨ ᱠᱟᱱᱟ᱾ ᱛᱚ ᱛᱮᱦᱮᱧ ᱦᱚᱸ ᱡᱟᱹᱯᱩᱫᱮᱫ ᱜᱮᱭᱟᱭ, ᱟᱨ ᱛᱤᱱᱟᱹᱜ ᱫᱤᱱ ᱡᱟᱹᱯᱩᱫᱮᱜᱼᱟᱭ ᱦᱟᱸᱜ, ᱯᱷᱟᱫᱟ ᱥᱮᱱ ᱜᱮ ᱵᱟᱭ ᱨᱮᱵᱮᱱ ᱠᱟᱱᱟᱭ᱾ ᱟᱨ ᱱᱤᱛᱚᱝ ᱤᱧ ᱥᱮᱱᱚᱜ ᱠᱟᱹᱱᱟᱹᱧ ᱵᱮᱞ ᱥᱟᱠᱟᱢ ᱟᱹᱜᱩ᱾ ᱚᱱᱠᱟ ᱡᱟᱹᱯᱩᱫ ᱡᱚᱦᱚᱜ ᱫᱚ ᱴᱷᱚᱱᱰᱟ ᱠᱚ ᱟᱹᱰᱤ ᱡᱳᱨ ᱧᱟᱧᱟᱢᱟ, ᱛᱚ ᱚᱱᱟ ᱤᱫᱤ ᱛᱮ ᱱᱟᱦᱟᱜ ᱵᱮᱞ ᱥᱟᱠᱟᱢ ᱠᱚ ᱟᱨ ᱥᱩᱭᱛᱟᱹᱢ ᱥᱟᱠᱟᱢ ᱠᱚ, ᱛᱩᱨᱥᱤ ᱥᱟᱠᱟᱢ ᱠᱚ ᱦᱮᱰᱮᱡ ᱠᱟᱛᱮ ᱧᱩ ᱦᱩᱭᱩᱜ ᱞᱟᱹᱜᱤᱫ ᱦᱟᱸᱜ, ᱛᱚ ᱚᱱᱟ ᱤᱫᱤ ᱛᱮᱜᱮ ᱚᱱᱟ ᱞᱟᱹᱜᱤᱫ ᱦᱟᱸᱜ ᱪᱟᱞᱟᱜ ᱠᱟᱹᱱᱟᱹᱧ ᱚᱱᱟ ᱵᱮᱞ ᱥᱟᱠᱟᱢ ᱟᱹᱜᱩ ᱜᱮ᱾ ᱟᱨ ᱱᱚᱜᱼᱚᱭ ᱪᱟᱛᱚᱢ ᱪᱟᱛᱚᱢ ᱛᱮ ᱵᱟᱦᱟ ᱪᱟᱛᱚᱢ᱾ ᱛᱚ ᱴᱷᱤᱠ ᱜᱮᱭᱟ ᱛᱟᱵᱚᱱ, ᱟᱨ ᱛᱮᱦᱮᱧᱟᱜ ᱵᱞᱚᱜ ᱵᱷᱤᱰᱤᱭᱳ ᱫᱚ ᱦᱟᱸᱜ ᱱᱚᱰᱮ ᱠᱷᱚᱱᱟᱜ ᱜᱮ ᱮᱛᱚᱦᱚᱵ ᱦᱩᱭᱩᱜ ᱠᱟᱱᱟ᱾ ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ, ᱟᱨ ᱥᱮᱴᱮᱨ ᱞᱮᱱ ᱜᱤᱧ, ᱥᱟᱺᱜᱤᱧ ᱧᱚᱜ ᱜᱮᱭᱟ᱾ ᱛᱮᱦᱮᱧ ᱫᱚ ᱜᱚᱴᱟ ᱫᱤᱱ ᱞᱮᱠᱟᱭ ᱧᱩᱨ ᱠᱮᱜᱼᱟᱭ ᱫᱟᱜ, ᱟᱨ ᱱᱤᱛᱚᱜ ᱦᱚᱸ ᱱᱚᱜᱼᱚᱭ ᱧᱩᱨ ᱠᱟᱱ ᱜᱮᱭᱟᱭ᱾ ᱛᱚ ᱱᱚᱛᱮ ᱵᱟᱞᱠᱩᱱᱤ ᱥᱮᱱ ᱯᱩᱨᱟᱹ ᱡᱷᱟᱴᱟᱥ ᱟᱹᱜᱩ ᱟᱠᱟᱫᱼᱟᱭ, ᱦᱚᱭᱟᱛᱮ ᱧᱩᱨᱮᱜᱼᱟᱭ᱾ ᱛᱚ ᱥᱟᱯᱷᱟ ᱧᱚᱜ ᱠᱟᱜ, ᱱᱚᱜᱼᱚᱭ ᱫᱟᱜ ᱠᱚ ᱟᱹᱰᱤ ᱜᱟᱱ ᱛᱚᱸᱵᱟᱭᱮᱱᱟ᱾ ᱱᱤᱛᱚᱜ ᱫᱚ ᱱᱟᱥᱮ ᱠᱚᱢ ᱧᱚᱜ ᱟᱠᱟᱫᱼᱟᱭ᱾ ᱱᱚᱜᱼᱚ ᱱᱚᱝᱠᱟ ᱜᱚᱴᱟ ᱫᱤᱱ ᱛᱮᱦᱮᱧ ᱫᱚ ᱧᱩᱛ ᱜᱮ ᱵᱩᱡᱷᱟᱹᱜ ᱠᱟᱱᱟ, ᱧᱤᱫᱟᱹ ᱞᱮᱠᱟ ᱜᱮ᱾ ᱞᱟᱛᱟᱨ ᱥᱮᱱ ᱠᱚ ᱯᱩᱨᱟᱹ ᱫᱟᱜ ᱡᱚᱢᱟᱭᱮᱱᱟ᱾ ᱡᱟᱹᱯᱩᱫᱮᱫ ᱛᱮ ᱵᱮᱥ ᱦᱚᱸ ᱜᱮ ᱵᱟᱝ ᱵᱩᱡᱷᱟᱹᱜ ᱠᱟᱱᱟ᱾ ᱛᱚ ᱱᱤᱛᱚᱝ ᱩᱛᱟᱹᱨ ᱛᱟᱵᱚᱱ ᱱᱚᱜᱼᱚᱭ ᱨᱩᱢ ᱠᱚᱨᱮᱱᱟᱜ ᱠᱟᱹᱢᱤ ᱠᱚ ᱦᱩᱭ ᱵᱟᱲᱟ ᱠᱮᱜᱼᱟᱹᱧ, ᱟᱨ ᱚᱱᱟ ᱨᱩᱢ ᱛᱤᱧ ᱫᱚ ᱟᱹᱣᱨᱤ ᱨᱚᱦᱚᱲᱚᱜᱼᱟ, ᱚᱱᱮ ᱚᱫᱟ ᱚᱫᱟ ᱫᱷᱟᱨᱟ ᱜᱮᱭᱟ᱾ ᱛᱚ ᱚᱱᱟ ᱞᱚᱜᱚᱱ ᱵᱟᱭ ᱨᱚᱦᱚᱲᱚᱜᱼᱟ, ᱮᱱᱟᱝ ᱨᱮᱜᱮ ᱯᱩᱪᱷᱟᱹ ᱯᱩᱪᱷᱤ ᱠᱚᱫᱚᱧ ᱦᱩᱭ ᱵᱟᱲᱟ ᱟᱠᱟᱜᱼᱟᱹᱧ᱾ ᱟᱨ ᱚᱱᱟ ᱮᱥᱤ ᱠᱚ ᱪᱟᱹᱞᱩ ᱛᱮ ᱥᱮ ᱪᱮᱫ ᱛᱮ ᱨᱮᱭᱟᱲ ᱜᱮ ᱵᱩᱡᱷᱟᱹᱜᱼᱟ, ᱟᱨ ᱯᱷᱮᱱ ᱪᱟᱹᱞᱩ ᱠᱟᱱ ᱨᱮᱦᱚᱸ ᱞᱚᱜᱚᱱ ᱵᱟᱭ ᱦᱟᱣᱮᱫᱚᱜᱼᱟ᱾ ᱟᱨ ᱱᱚᱛᱮ ᱫᱚ ᱜᱚᱴᱟ ᱨᱚᱦᱚᱲ ᱪᱟᱵᱟᱭᱮᱱᱟ᱾ ᱛᱚ ᱵᱮᱲᱟ ᱵᱮᱲᱟ ᱛᱟᱵᱚᱱ, ᱟᱨ ᱫᱟᱜ ᱛᱮ, ᱫᱟᱜᱮᱫ ᱛᱮ ᱵᱮᱥ ᱵᱟᱝ ᱵᱩᱡᱷᱟᱹᱜ ᱠᱟᱱᱟ᱾ ᱱᱤᱛᱚᱝ ᱱᱟᱥᱛᱟ ᱠᱚᱫᱚ ᱱᱟᱦᱟᱜ ᱟᱹᱣᱨᱤ ᱡᱚᱢ ᱦᱩᱭᱩᱜᱼᱟ, ᱟᱨ ᱤᱥᱤᱱ ᱵᱟᱲᱟ ᱛᱮᱢ ᱜᱷᱟᱹᱲᱤᱠᱚᱜ ᱜᱮᱭᱟ, ᱛᱚ ᱨᱮᱸᱜᱮᱡᱼᱟ᱾ ᱚᱱᱟ ᱠᱷᱟᱹᱛᱤᱨ ᱡᱟᱦᱟᱱᱟᱜ ᱜᱮ ᱠᱚᱢ ᱫᱷᱟᱨᱟ ᱡᱚᱢ ᱧᱚᱜ ᱠᱟᱜ ᱠᱷᱟᱱ ᱠᱟᱹᱴᱤᱡ ᱵᱮᱥ ᱫᱷᱟᱨᱟ ᱵᱩᱡᱷᱟᱹᱜᱼᱟ᱾ ᱦᱳᱭ, ᱩᱱᱟᱹᱜ ᱵᱟᱭ ᱨᱮᱸᱜᱮᱡᱼᱟ᱾ ᱠᱷᱟᱱ ᱤᱥᱤᱱ ᱫᱷᱟᱹᱵᱤᱡ ᱡᱩᱫᱤ ᱨᱮᱸᱜᱮᱡ ᱮᱢ ᱛᱟᱦᱮᱸ ᱠᱚᱜ ᱠᱷᱟᱱ ᱥᱚᱠᱛᱚ ᱨᱮᱸᱜᱮᱡᱼᱟ᱾ ᱛᱚ ᱚᱱᱟ ᱠᱷᱟᱹᱛᱤᱨ ᱠᱚᱢ ᱫᱷᱟᱨᱟ ᱡᱟᱦᱟᱱᱟᱜ ᱜᱮ ᱡᱚᱢ ᱵᱟᱲᱟ ᱦᱩᱭᱩᱜᱼᱟ, ᱟᱨᱦᱚᱸ ᱤᱥᱤᱱ ᱵᱟᱲᱟ ᱠᱚ ᱛᱟᱵᱚᱱ ᱮᱦᱚᱵ ᱦᱩᱭᱩᱜᱼᱟ᱾ ᱟᱨ ᱛᱮᱦᱮᱧ ᱫᱚ ᱱᱚᱜᱼᱚᱭ ᱠᱮᱪᱟᱜ ᱦᱚᱪᱚ ᱟᱠᱟᱫᱟᱹᱧ᱾ ᱟᱨ ᱵᱤᱴ ᱨᱮᱱᱟᱝ ᱪᱷᱚᱨ ᱯᱤᱴᱷᱟᱹ ᱵᱮᱱᱟᱣ ᱠᱟᱜᱼᱟᱹᱧ, ᱵᱤᱴ ᱟᱨ ᱜᱟᱡᱚᱨ ᱨᱮᱱᱟᱝ, ᱛᱚ ᱚᱱᱟᱜᱮ ᱡᱚᱢ ᱞᱟᱹᱜᱤᱫ ᱦᱟᱸᱜ ᱤᱧ᱾ ᱟᱨ ᱱᱚᱣᱟ ᱫᱚ ᱵᱟᱫᱟᱢ ᱪᱟᱴᱱᱤ, ᱱᱚᱜᱼᱚᱭ᱾ ᱛᱚ ᱱᱚᱣᱟ ᱜᱮ ᱱᱟᱦᱟᱜ ᱡᱚᱢ ᱦᱩᱭᱩᱜᱼᱟ᱾ ᱟᱨ ᱵᱟᱫᱟᱢ ᱨᱮᱱᱟᱜ ᱪᱟᱴᱱᱤ ᱫᱚ ᱛᱟᱵᱚᱱ ᱵᱟᱹᱧ ᱡᱚᱢ ᱵᱟᱲᱟ ᱟᱠᱟᱫᱼᱟ, ᱛᱮᱦᱮᱧ ᱜᱮ ᱱᱟᱦᱟᱜ ᱱᱚᱜᱼᱚᱭ ᱵᱮᱱᱟᱣ ᱠᱟᱛᱮᱧ ᱡᱚᱢ ᱵᱤᱰᱟᱹᱣ ᱤᱧ ᱱᱟᱦᱟᱜ ᱪᱮᱫ ᱞᱮᱠᱟ ᱵᱩᱡᱷᱟᱹᱜ ᱠᱟᱱᱟ᱾ ᱟᱨ ᱱᱚᱰᱤᱭᱟ ᱪᱟᱴᱱᱤ ᱫᱚ ᱚᱱᱟ ᱫᱚ ᱡᱚᱢ ᱵᱟᱲᱟ ᱟᱠᱟᱫ ᱟᱹᱧ, ᱦᱳᱭ, ᱢᱟᱲᱟᱝ ᱠᱚ ᱵᱮᱱᱟᱣ ᱵᱟᱲᱟ ᱟᱠᱟᱫ ᱜᱤᱭᱟᱹᱧ, ᱛᱚ ᱚᱱᱟ ᱫᱚ ᱡᱚᱢ ᱵᱤᱰᱟᱹᱣ ᱟᱠᱟᱫ ᱟᱹᱧ, ᱛᱚ ᱱᱚᱣᱟ ᱫᱚ ᱟᱹᱣᱨᱤᱧ ᱡᱚᱢᱟ, ᱛᱮᱦᱮᱧ ᱜᱮ ᱱᱟᱦᱟᱜ ᱡᱚᱢ ᱞᱟᱹᱜᱤᱫᱚᱜ ᱤᱧ᱾ ᱛᱚ ᱪᱮᱫ ᱞᱮᱠᱟ ᱵᱩᱡᱷᱟᱹᱜ ᱠᱟᱱᱟ ᱱᱟᱦᱟᱜ, ᱱᱚᱜᱼᱚᱭ᱾ ᱱᱚᱜᱼᱚ ᱱᱚᱝᱠᱟ ᱧᱮᱞᱚᱜ ᱠᱟᱱᱟ᱾ ᱟᱨ ᱛᱚᱵᱮ ᱱᱚᱜᱼᱚᱭ, ᱛᱚ ᱱᱤᱭᱟᱹ ᱜᱮ ᱡᱚᱢ ᱦᱩᱭᱩᱜ ᱞᱟᱹᱜᱤᱫ, ᱡᱚᱢ ᱞᱟᱹᱜᱤᱫ᱾ रिजल्ट आए थे, इसका भी मैं आपको बोल देता हूँ। काफी चेंज हो रहा है, लोगों को पता नहीं चल रहा है। धीरे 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 सब लोग अगर करेंगे, गांव से पूरे बड़े शहरों तक हम सब अगर लगेंगे, हमारा देश साफ ना हो, ऐसा हो नहीं सकता। जैसे महात्मा गांधी जी ने बोला था कि be a change yourself, whatever. ᱛᱮᱦᱮᱧ ᱫᱚ ᱱᱟᱦᱟᱜ ᱛᱟᱵᱚᱱ ᱫᱚᱥᱟᱨ ᱫᱤᱱ ᱠᱟᱱᱟ ᱟᱨ ᱥᱮᱛᱟᱜ ᱥᱮᱛᱟᱜ ᱨᱮ ᱱᱚᱛᱮ ᱦᱮᱡ ᱦᱩᱭ ᱟᱠᱟᱱᱟ ᱫᱚᱨᱭᱟ ᱟᱲᱮ ᱥᱮᱱ᱾ ᱟᱨ ᱥᱟᱯᱷᱟ ᱠᱚ ᱟᱹᱜᱩ ᱟᱠᱟᱫ ᱞᱮᱭᱟ᱾ ᱛᱚ ᱛᱮᱦᱮᱧ ᱫᱚ ᱟᱨ ᱫᱟᱜ ᱠᱚ ᱯᱷᱟᱫᱟ ᱠᱮᱜᱼᱟ, ᱦᱚᱞᱟ ᱢᱟᱦᱫᱮᱨ ᱫᱚ ᱯᱩᱨᱟᱹ ᱡᱟᱹᱯᱩᱫ ᱮᱫ ᱛᱟᱦᱮᱱ, ᱛᱚ ᱯᱷᱟᱫᱟ ᱠᱮᱫ ᱠᱷᱟᱱ ᱥᱟᱯᱷᱟ ᱠᱚ ᱟᱹᱜᱩ ᱟᱠᱟᱫ ᱞᱮᱭᱟ᱾ ᱟᱨ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ ᱟᱢᱚ ᱵᱮᱲᱟ ᱵᱷᱩᱢᱤ ᱟᱨ ᱱᱚᱛᱮ ᱫᱚ ᱫᱚᱨᱭᱟ᱾ ᱛᱚ ᱛᱟᱦᱞᱮ ᱠᱚ ᱥᱟᱯᱷᱟ ᱠᱟᱱᱟ ᱱᱩᱠᱩ᱾ ᱟᱹᱰᱤ ᱥᱟᱸᱜᱮ ᱫᱚ ᱵᱟᱝᱟ, ᱠᱚᱢ ᱫᱷᱟᱨᱟ ᱜᱮ ᱦᱮᱡ ᱟᱠᱟᱱᱟᱞᱮ ᱯᱮᱭᱟ ᱵᱚᱥ ᱛᱮ᱾ ᱛᱚ ᱚᱱᱛᱮ ᱨᱮ ᱟᱫᱷᱟᱱ ᱢᱮᱱᱟᱜ ᱠᱚᱣᱟ ᱟᱨ ᱱᱚᱜᱼᱚ ᱱᱚᱣᱟ ᱠᱚᱨᱮ ᱜᱤᱫᱽᱨᱟᱹ ᱠᱚᱠᱚ ᱦᱮᱡ ᱟᱠᱟᱱᱟ, ᱥᱮᱬᱟ ᱦᱚᱲ ᱠᱚ ᱟᱨ ᱦᱟᱱᱛᱮ ᱠᱚ ᱢᱮᱱᱟᱜ ᱠᱚᱣᱟ᱾ ᱟᱨ ᱥᱤᱛᱩᱝ ᱠᱟᱱᱟ ᱥᱚᱠᱛᱚ, ᱦᱚᱞᱟ ᱢᱟᱦᱫᱮᱨ ᱢᱟ ᱯᱩᱨᱟᱹ ᱡᱟᱹᱯᱩᱫ ᱠᱮᱜᱼᱟᱭ ᱟᱨ ᱛᱮᱦᱮᱧ ᱫᱚ ᱯᱩᱨᱟᱹ ᱥᱤᱛᱩᱝ ᱠᱟᱱᱟ᱾ ᱟᱨ ᱱᱤᱛᱚᱝ ᱱᱚᱜᱼᱚᱭ ᱥᱚᱢᱚᱭ ᱫᱚ ᱦᱩᱭᱩᱜ ᱠᱟᱱᱟ 8ᱴᱟ, ᱛᱚ ᱯᱩᱨᱟᱹ ᱤᱱᱟᱹᱜ ᱠᱷᱚᱱᱟᱜ ᱜᱮ ᱪᱟᱨᱟᱴ ᱪᱟᱨᱟᱴ ᱥᱤᱛᱩᱝ ᱵᱩᱡᱷᱟᱹᱜ ᱠᱟᱱᱟ ᱮᱱᱟᱝ ᱠᱷᱚᱱᱟᱜ ᱜᱮ᱾ ᱛᱚ ᱥᱟᱯᱷᱟ ᱵᱟᱲᱟ ᱞᱮᱜᱮ ᱵᱚᱱ᱾ ᱥᱟᱯᱷᱟ ᱵᱟᱲᱟ ᱠᱚ ᱦᱩᱭ ᱠᱮᱜᱼᱟ ᱞᱮ, ᱟᱨ ᱱᱚᱜᱼᱚ ᱱᱚᱰᱮ ᱫᱚᱦᱚ ᱠᱟᱫᱟ ᱞᱮ, ᱱᱚᱣᱟ ᱱᱟᱦᱟᱜ ᱠᱚ ᱤᱫᱤᱭᱟᱠᱚ᱾ ᱛᱚ ᱱᱮᱜᱼᱮ ᱱᱤᱱᱟᱹᱜ ᱜᱮ ᱧᱟᱢ ᱞᱮᱱᱟ᱾ ᱯᱷᱳᱴᱳᱜ ᱠᱟᱱᱟ ᱠᱚ᱾ ᱥᱟᱯᱷᱟ ᱵᱟᱲᱟ ᱠᱚᱫᱚ ᱛᱟᱵᱚᱱ ᱱᱚᱜᱼᱚᱭ ᱦᱩᱭ ᱠᱮᱜᱼᱟ ᱵᱚᱱ, ᱟᱨ ᱱᱤᱛᱚᱝ ᱫᱚ ᱪᱟᱪᱳ ᱡᱟᱣᱨᱟᱜ ᱞᱟᱹᱜᱤᱫ ᱵᱚᱱ᱾ ᱢᱟᱲᱟᱝ ᱥᱮᱱ ᱠᱚ ᱨᱮᱞᱟᱣ ᱡᱟᱣᱨᱟᱭᱮᱱᱟ ᱠᱚ, ᱟᱨ ᱯᱟᱹᱪᱷᱞᱟᱹ ᱥᱮᱱ ᱠᱚᱨᱮ ᱠᱚ ᱢᱮᱱᱟᱜ ᱠᱚᱣᱟ᱾ ᱛᱚ ᱥᱮᱱᱚᱜ ᱠᱟᱱᱟ ᱵᱚᱱ, ᱟᱨ ᱥᱤᱛᱩᱝ ᱦᱚᱸ ᱟᱹᱰᱤ ᱡᱳᱨ ᱥᱤᱛᱩᱝ ᱠᱟᱱᱟ᱾ ᱚᱱᱠᱟ ᱫᱚ ᱱᱤᱭᱟᱹ ᱫᱷᱟᱣ ᱫᱚ ᱩᱱᱟᱹᱜ ᱠᱟᱪᱨᱟ ᱠᱚᱫᱚ ᱵᱟᱭ ᱛᱟᱦᱮᱸ ᱠᱟᱱᱟ, ᱥᱟᱯᱷᱟ ᱫᱷᱟᱨᱟ ᱜᱮᱭᱟ᱾ ᱛᱚ ᱚᱱᱟ ᱠᱷᱟᱹᱛᱤᱨ ᱞᱚᱜᱚᱱ ᱦᱩᱭ ᱜᱚᱫ ᱮᱱᱟ, ᱵᱟᱠᱷᱟᱱ ᱩᱱᱫᱤᱱ ᱫᱚ ᱟᱹᱰᱤ ᱥᱚᱠᱛᱚ ᱠᱚ ᱚᱸᱡᱽᱨᱟ ᱠᱟᱜ ᱫᱚ ᱛᱟᱦᱮᱱᱟ, ᱮᱱᱠᱷᱟᱱ ᱟᱹᱰᱤ ᱜᱷᱟᱹᱲᱤᱡ ᱥᱟᱯᱷᱟ ᱯᱟᱲᱟᱜᱼᱟ᱾ ᱯᱷᱳᱴᱳ, ᱟᱨᱦᱚᱸ ᱯᱷᱳᱴᱳ ᱠᱚ ᱨᱟᱠᱟᱵ, ᱜᱨᱩᱯ ᱯᱷᱳᱴᱳ, ᱜᱨᱩᱯ ᱯᱷᱳᱴᱳ ᱛᱚ ᱚᱱᱟ ᱞᱟᱹᱜᱤᱫ ᱦᱚᱦᱚᱭᱮᱫᱼᱟ ᱠᱚ᱾ ᱨᱩᱣᱟᱹᱲ ᱞᱮᱱ ᱜᱮᱵᱚᱱ ᱟᱨᱦᱚᱸ ᱫᱚᱦᱲᱟ᱾ ᱫᱮᱞᱟ᱾ ᱫᱮᱞᱟ, ᱯᱷᱳᱴᱳ ᱧᱚᱜ ᱠᱚᱜᱼᱟ ᱵᱚᱱ, ᱫᱮᱞᱟ᱾ ᱵᱟᱝ ᱟᱞᱟᱝ᱾ ᱩᱱᱟᱹᱜ ᱦᱚᱲ ᱤᱭᱟᱹ ᱨᱮ ᱱᱟ ᱵᱟᱪᱮ ᱵᱟᱭ ᱧᱮᱞ ᱧᱟᱢᱟ᱾ ᱟᱨᱮ ᱱᱤᱱ ᱪᱩᱱᱤ ᱪᱩᱱᱤ ᱵᱚᱦᱚᱜ ᱛᱟᱢ ᱧᱮᱞᱚᱜᱼᱟ, ᱢᱮᱫᱦᱟ ᱛᱟᱢ᱾ ᱚᱱᱟ ᱠᱷᱟᱹᱛᱤᱨ ᱵᱟᱝᱟ᱾ ᱟᱨ ᱩᱱᱟᱹᱜ ᱯᱟᱹᱪᱷᱞᱟᱹ ᱨᱮᱫᱚ ᱪᱮᱫ ᱪᱤᱠᱟᱹ ᱪᱟᱞᱟᱜ ᱟᱹᱧ? ᱵᱟᱹᱧ ᱧᱮᱞᱚᱜ ᱚᱱᱟ ᱧᱮᱞ ᱦᱚᱸ᱾ ᱦᱮᱸ, ᱛᱚᱵᱮ ᱫᱮᱞᱟ ᱞᱟᱝ ᱥᱮᱱ ᱞᱮᱱ ᱜᱮ᱾ ᱱᱚᱜᱼᱚ ᱱᱚᱣᱟ ᱠᱚᱨᱮ ᱫᱟᱨᱮ ᱠᱚ ᱨᱚᱦᱚᱭ ᱟᱠᱟᱫ᱾ ᱪᱮᱫ ᱫᱟᱨᱮ ᱠᱟᱱᱟ ᱱᱚᱣᱟ? ᱵᱟᱢ ᱵᱟᱲᱟᱭ? ᱛᱚ ᱱᱮᱛᱟᱨ ᱜᱮ ᱨᱚᱦᱚᱭ ᱟᱠᱟᱫ ᱠᱚ, ᱱᱚᱜᱼᱚᱭ ᱧᱮᱞ ᱧᱚᱜ᱾ ᱵᱟᱠᱷᱟᱱ ᱠᱷᱟᱹᱞᱤ ᱵᱟᱹᱞᱤ ᱜᱮ᱾ ᱱᱚᱜᱼᱚ ᱱᱚᱝᱠᱟᱛᱮ ᱨᱚᱦᱚᱭ ᱟᱠᱟᱫ ᱠᱚ, ᱱᱚᱜᱼᱚᱭ ᱦᱟᱥᱟ ᱠᱚ ᱟᱹᱜᱩ ᱠᱟᱛᱮᱱ᱾ ᱟᱹᱰᱤ ᱢᱟᱨᱟᱝ ᱡᱟᱭᱜᱟ ᱛᱮᱠᱚ ᱨᱚᱦᱚᱭ ᱟᱠᱟᱫᱼᱟ᱾ ᱛᱚ ᱵᱮᱥ ᱵᱩᱡᱷᱟᱹᱜ ᱠᱟᱱᱟ᱾ ᱱᱚᱣᱟ ᱠᱚ ᱞᱟᱹᱴᱩ ᱞᱮᱱᱠᱷᱟᱱ ᱛᱚ ᱜᱩᱡᱩᱜ ᱠᱟᱱᱟ ᱥᱮ ᱚᱱᱠᱟ ᱱᱤᱛᱚᱝ ᱜᱮ, ᱱᱮᱛᱟᱨ ᱜᱮᱠᱚ ᱨᱚᱦᱚᱭ ᱟᱠᱟᱫ ᱫᱚ, ᱱᱚᱣᱟ ᱩᱰᱷᱟᱹᱣ ᱞᱟᱹᱜᱤᱫ ᱛᱮ ᱠᱟᱹᱴᱤᱡ ᱴᱟᱭᱤᱢ ᱞᱟᱜᱟᱜᱼᱟ᱾ ᱜᱩᱡᱩᱜ ᱠᱟᱱ ᱞᱮᱠᱟ ᱧᱮᱞᱚᱜ ᱠᱟᱱᱟ, ᱫᱟᱨᱮ ᱠᱚ ᱡᱤᱣᱤᱫᱚᱜ ᱜᱮᱭᱟ ᱱᱟᱦᱟᱜ᱾ ᱵᱟᱹᱞᱤ ᱡᱟᱭᱜᱟ ᱨᱮ ᱥᱮ ᱮᱱᱠᱷᱟᱱ ᱪᱟᱥ ᱤᱧ ᱞᱟᱹᱭᱮᱜᱼᱟ, ᱨᱚᱦᱚᱭ ᱠᱚ ᱠᱟᱹᱴᱤᱡ ᱢᱩᱥᱠᱤᱞ ᱫᱷᱟᱨᱟ ᱜᱮᱭᱟ᱾ ᱨᱮᱦᱮᱫ ᱵᱟᱭ ᱟᱹᱛᱤᱧ ᱫᱟᱲᱮᱭᱟᱜᱼᱟ ᱥᱮ, ᱵᱟᱹᱞᱤ ᱜᱮ ᱢᱮᱱᱟᱜᱼᱟ᱾ ᱛᱚ ᱦᱟᱥᱟ ᱮᱢ ᱫᱚᱠᱚ ᱮᱢ ᱟᱠᱟᱫᱼᱟ, ᱮᱱᱛᱮ ᱨᱮᱦᱚᱸ ᱠᱟᱹᱴᱤᱡ ᱴᱟᱭᱤᱢ ᱞᱟᱜᱟᱜᱼᱟ᱾ ᱱᱚᱜᱼᱚᱭ ᱱᱚᱝᱠᱟᱱᱟᱜ ᱦᱟᱥᱟ ᱠᱚ ᱟᱹᱜᱩ ᱟᱠᱟᱫ, ᱱᱚᱜᱼᱚᱭ ᱫᱟᱲᱠᱮ ᱫᱟᱲᱠᱮ ᱪᱤᱢᱚᱲ ᱜᱮᱭᱟ ᱱᱚᱜᱼᱚᱭ᱾ ᱛᱚ ᱱᱚᱜᱼᱚᱭ ᱱᱚᱰᱮ ᱴᱨᱟᱠᱴᱚᱨ ᱨᱮ ᱱᱚᱰᱮ ᱡᱚᱵᱽᱨᱟ ᱱᱚᱣᱟ ᱛᱮᱠᱚ ᱤᱫᱤᱭᱟ᱾ ᱱᱚᱛᱮ ᱜᱟᱹᱰᱤ ᱠᱚ ᱟᱹᱜᱩ ᱴᱷᱤᱠ ᱟᱠᱟᱫ ᱠᱚ ᱤᱫᱤ ᱞᱟᱹᱜᱤᱫ ᱛᱮ᱾ ᱟᱨ ᱱᱚᱛᱮ ᱨᱮ ᱵᱚᱥ ᱠᱚ ᱛᱟᱵᱚᱱ ᱛᱤᱸᱜᱩ ᱟᱠᱟᱱᱟ ᱱᱚᱜᱼᱚᱭ᱾ ᱯᱮᱭᱟ ᱟᱠᱚ, ᱟᱨ ᱟᱫᱷᱟ ᱫᱚ ᱠᱟᱨ ᱠᱚᱛᱮ ᱠᱚ ᱦᱮᱡ ᱵᱟᱲᱟ ᱟᱠᱟᱱᱟ ᱠᱚ᱾ ᱱᱚᱜᱼᱚ ᱱᱚᱣᱟ ᱠᱚᱨᱮ ᱠᱚ ᱨᱚᱦᱚᱭ ᱟᱠᱟᱫ ᱱᱚᱜᱼᱚᱭ᱾ ᱟᱨ ᱱᱚᱜᱼᱚ ᱱᱚᱛᱮ ᱢᱟ, ᱟᱨ ᱱᱚᱰᱮ ᱫᱚ ᱵᱟᱹᱞᱤ ᱢᱮᱞᱟ ᱦᱩᱭᱩᱜᱼᱟ, ᱧᱮᱞ ᱫᱟᱲᱮᱭᱟᱜ ᱠᱟᱱ ᱜᱮᱭᱟ ᱵᱚᱱ᱾ ᱱᱮᱛᱟᱨ ᱜᱮ ᱱᱚᱣᱟ ᱠᱚᱨᱮ ᱠᱚ ᱪᱚᱨᱚᱠ ᱟᱠᱟᱜᱼᱟ, ᱛᱟᱲᱟᱢ ᱡᱚᱝ ᱵᱮᱥ ᱵᱩᱡᱷᱟᱹᱜ ᱠᱟᱱᱟ, ᱵᱟᱠᱷᱟᱱ ᱵᱟᱹᱞᱤ ᱜᱮ ᱛᱟᱦᱮᱱ ᱜᱚᱴᱟ ᱛᱟᱦᱮᱸ ᱠᱟᱱᱟ᱾ ᱟᱨ ᱱᱚᱛᱮ ᱨᱮ ᱱᱚᱜᱼᱚᱭ ᱧᱩ ᱫᱟᱜ ᱵᱮᱵᱚᱥᱛᱟ, ᱵᱟᱝ, ᱟᱹᱨᱩᱵ ᱫᱟᱜ ᱠᱚ ᱟᱹᱜᱩ ᱟᱠᱟᱫ ᱠᱚ ᱜᱟᱹᱰᱤ ᱛᱮ᱾ ᱟᱹᱨᱩᱵ ᱧᱚᱜ ᱞᱮᱱ ᱜᱮ᱾ ᱱᱚᱛᱮ ᱨᱮ ᱟᱹᱨᱩᱵ ᱵᱟᱲᱟ ᱠᱟᱛᱮ ᱱᱚᱰᱮ ᱪᱟ ᱨᱮᱱᱟᱝ ᱵᱮᱵᱚᱥᱛᱟ ᱟᱠᱟᱱᱟ᱾ ᱛᱚ ᱱᱚᱰᱮ ᱜᱮ ᱱᱟᱦᱟᱜ ᱧᱩ ᱧᱚᱜ ᱞᱮᱜᱮ ᱵᱚᱱ ᱠᱟᱹᱴᱤᱡ ᱥᱤᱛᱩᱝ ᱥᱤᱛᱩᱝ ᱨᱮ ᱞᱚᱞᱚ ᱪᱟ᱾ ᱥᱟᱯᱷᱟ ᱥᱟᱹᱯᱷᱤ ᱦᱩᱭ ᱵᱟᱲᱟ ᱠᱟᱛᱮ ᱱᱟᱥᱮ ᱫᱩᱲᱩᱵ ᱡᱤᱨᱟᱹᱣ ᱧᱚᱜ ᱞᱮᱱᱟ ᱵᱚᱱ ᱛᱟᱦᱮᱱᱚᱜ᱾ ᱪᱟ ᱠᱚ ᱧᱩ ᱵᱟᱲᱟ ᱦᱩᱭᱮᱱᱟ ᱟᱨ ᱡᱚᱢ ᱵᱟᱲᱟ ᱠᱚ᱾ ᱛᱚ ᱱᱤᱛᱚᱝ ᱫᱚ ᱨᱩᱣᱟᱹᱲ ᱠᱟᱱᱟ ᱵᱚᱱ ᱟᱨ ᱨᱩᱣᱟᱹᱲ ᱦᱩᱭᱩᱜ ᱠᱟᱱᱟ᱾ ᱱᱚᱜᱼᱚᱭ ᱵᱚᱞᱮᱨᱳ ᱠᱚᱛᱮ ᱠᱚ ᱦᱮᱡ ᱟᱠᱟᱱᱟ, ᱱᱩᱠᱩ ᱠᱚᱦᱚᱸ ᱠᱚ ᱨᱩᱣᱟᱹᱲ ᱠᱟᱱᱟ᱾ ᱟᱨ ᱟᱵᱚᱣᱟᱜ ᱵᱚᱥ ᱫᱚ ᱱᱚᱜᱼᱚᱭ ᱱᱚᱛᱮ ᱨᱮ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ ᱟᱨ ᱱᱚᱰᱮ ᱫᱷᱟᱹᱵᱤᱡ ᱜᱮ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ? ᱠᱩᱥᱤᱭᱟᱜ ᱠᱟᱱ ᱠᱷᱟᱱ ᱯᱮ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾